ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱩᱡᱷᱟᱹᱜ ᱠᱟᱱᱟ, ᱛᱮᱦᱮᱧᱟᱜ ᱠᱷᱚᱵᱚᱨᱤᱧ ᱞᱟᱹᱭᱟᱯᱮ ᱛᱟᱵᱚᱱᱟ, ᱡᱟᱦᱟᱸ ᱠᱷᱚᱵᱚᱨ ᱠᱚ ᱥᱮᱴᱮᱨ ᱟᱠᱟᱱᱟ ᱟᱹᱞᱤᱧ ᱴᱷᱮᱡ, ᱛᱚ ᱡᱟᱦᱟᱸ ᱠᱚ ᱟᱸᱡᱚᱢᱮᱱᱟ ᱟᱹᱰᱤ ᱠᱷᱟᱨᱟᱯ ᱫᱷᱟᱨᱟ ᱵᱩᱡᱷᱟᱹᱣᱮᱱᱟ᱾ ᱛᱚ ᱡᱟᱦᱟᱸᱭᱟᱜ ᱢᱮᱫ ᱱᱟᱣᱟ ᱧᱮᱞ ᱠᱟᱛᱮᱫ ᱦᱟᱸᱜ ᱟᱹᱰᱤᱜᱟᱱ ᱠᱟᱹᱢᱤᱭᱟᱹ ᱠᱚᱲᱟ ᱠᱩᱲᱤ ᱠᱚ ᱢᱟᱱᱮ ᱠᱚ ᱢᱟᱲᱟᱝ ᱥᱮᱫ ᱠᱚ ᱞᱟᱦᱟᱜ ᱠᱟᱱ ᱛᱟᱦᱮᱸᱜᱼᱟ, ᱩᱱᱠᱤᱱ ᱦᱚᱲ ᱜᱮ ᱡᱩᱫᱤ ᱮᱴᱟᱜ ᱰᱟᱦᱟᱨ ᱛᱮᱠᱤᱱ ᱛᱟᱲᱟᱢᱟ, ᱛᱚᱵᱮ ᱱᱩᱠᱩ ᱠᱟᱹᱢᱤᱭᱟᱹ ᱠᱚᱲᱟ ᱠᱩᱲᱤ ᱪᱮᱫ ᱠᱚ ᱪᱤᱠᱟᱹᱭᱟ? ᱥᱤᱫᱷᱟᱹ ᱥᱤᱫᱷᱟᱹᱧ ᱞᱟᱹᱭᱟ, ᱩᱱᱟᱹᱜ ᱟᱹᱪᱩᱨ ᱵᱤᱦᱩᱨ ᱟᱛᱮᱫ ᱵᱟᱹᱧ ᱞᱟᱹᱭᱟ, ᱥᱤᱫᱷᱟᱹ ᱠᱟᱛᱷᱟᱧ ᱞᱟᱹᱭᱟ᱾ ᱪᱟᱢᱯᱟᱭ ᱥᱚᱨᱮᱱ ᱵᱚᱱ ᱴᱷᱤᱠᱟᱹ ᱠᱟᱫᱮᱭᱟ, ᱱᱤᱭᱟᱹ ᱢᱟᱲᱟᱝ ᱨᱮ ᱡᱟᱦᱟᱸᱭ ᱪᱤᱯ ᱢᱤᱱᱤᱥᱴᱟᱨ ᱟᱨ ᱵᱟᱝ ᱢᱩᱠᱷᱭᱚᱢᱚᱱᱛᱨᱤ ᱞᱮᱠᱟᱛᱮ ᱡᱷᱟᱲᱠᱷᱚᱸᱰ ᱫᱤᱥᱚᱢ ᱨᱮ ᱛᱟᱦᱮᱸ ᱠᱟᱱᱟᱭ ᱱᱤᱭᱟᱹ ᱢᱟᱲᱟᱝ ᱨᱮ, ᱱᱤᱛᱚᱜ ᱢᱟ ᱦᱟᱸᱜ ᱢᱮᱱᱟᱭ ᱦᱮᱢᱚᱱᱛᱚ ᱥᱚᱨᱮᱱ᱾ ᱛᱚ ᱠᱟᱛᱷᱟ ᱫᱚ ᱦᱩᱭᱩᱜ ᱠᱟᱱᱟ, ᱦᱮᱢᱚᱱᱛᱚ ᱥᱚᱨᱮᱱ ᱡᱚᱠᱷᱚᱱ ᱪᱤᱯ ᱢᱤᱱᱤᱥᱴᱟᱨ ᱞᱮᱠᱟᱛᱮ ᱛᱟᱦᱮᱸ ᱠᱟᱱᱟᱭ, ᱛᱟᱞᱟᱨᱮ ᱮᱴᱠᱮᱴᱚᱬᱮ ᱦᱩᱭᱱᱟ, ᱚᱱᱮ ᱠᱮᱥ ᱠᱟᱥ ᱦᱩᱭᱮᱱ ᱠᱷᱟᱹᱛᱤᱨ ᱡᱟᱦᱳ ᱩᱱᱤ ᱠᱚ ᱤᱫᱤ ᱠᱮᱫᱮᱭᱟ ᱡᱮᱞ ᱥᱮᱱᱮ ᱪᱟᱞᱟᱣᱮᱱ ᱚᱠᱛᱚ ᱚᱸᱰᱮ ᱪᱟᱹᱢᱯᱟᱹᱭ ᱥᱚᱨᱮᱱ ᱫᱟᱭᱤᱛᱛᱚ ᱠᱚ ᱮᱢᱟ ᱫᱮᱭᱟ, ᱡᱮᱦᱮᱛᱩ ᱩᱱᱤ ᱢᱟᱨᱮ ᱞᱤᱰᱟᱨ ᱠᱟᱱᱟᱭ, ᱟᱹᱰᱤ ᱢᱟᱲᱟᱝ ᱠᱷᱚᱡ ᱜᱮ ᱡᱷᱟᱲᱠᱷᱚᱸᱰ ᱢᱩᱠᱛᱤ ᱢᱳᱨᱪᱟ ᱵᱟᱠᱷᱨᱟ, JMM ᱵᱟᱠᱷᱨᱟᱭ ᱠᱟᱹᱢᱤ ᱟᱹᱜᱩ ᱠᱟᱜᱼᱟᱭ᱾ ᱩᱱᱤ ᱢᱤᱫᱴᱟᱝ ᱫᱟᱭᱤᱛᱛᱚ ᱠᱚ ᱮᱢᱟ ᱫᱮᱭᱟ, ᱪᱮᱫ ᱟᱢ ᱪᱤᱯ ᱢᱤᱱᱤᱥᱴᱟᱨ ᱦᱟᱛᱟᱲᱚᱜ ᱢᱮ ᱴᱮᱢᱯᱳᱨᱟᱨᱤ ᱵᱟᱠᱷᱨᱟ᱾ ᱟᱪᱪᱷᱟ, ᱩᱱᱤ ᱪᱤᱯ ᱢᱤᱱᱤᱥᱴᱟᱨ ᱱᱟᱭ ᱴᱟᱴᱠᱟ ᱜᱮ, ᱴᱟᱴᱠᱟ ᱜᱮ ᱩᱱᱤ ᱫᱚ ᱦᱟᱸᱜ ᱵᱷᱳᱴᱤᱝ ᱠᱟᱛᱮ ᱫᱚ ᱵᱟᱭ ᱫᱟᱲᱮᱭᱟᱜ ᱠᱟᱱᱟ, ᱚᱸᱰᱮ ᱫᱚ ᱦᱟᱸᱜ ᱴᱟᱴᱠᱟ ᱜᱮ ᱟᱠᱚ ᱯᱟᱥᱴᱟ ᱛᱮᱜᱮ ᱢᱤᱫᱴᱟᱝ ᱯᱨᱚᱥᱛᱟᱵ ᱠᱚ ᱫᱚᱦᱚ ᱠᱮᱫ ᱛᱮᱠᱚ ᱩᱱᱤ ᱫᱚ ᱦᱟᱸᱜ ᱠᱚ ᱪᱤᱯ ᱢᱤᱱᱤᱥᱴᱟᱨ ᱠᱮᱫᱮᱭᱟ᱾ ᱟᱪᱪᱷᱟ, ᱩᱱᱤ ᱡᱩᱫᱤ ᱪᱤᱯ ᱢᱤᱱᱤᱥᱴᱟᱨ ᱱᱟᱭ, ᱛᱟᱨᱯᱚᱨᱮ ᱦᱟᱸᱜ ᱦᱮᱢᱚᱱᱛᱚ ᱥᱚᱨᱮᱱᱟᱜ ᱠᱟᱹᱢᱤ ᱦᱚᱨᱟ ᱠᱚ ᱪᱟᱵᱟᱭᱮᱱ ᱯᱚᱨᱮ ᱨᱤᱴᱟᱨᱱ ᱮᱱᱟᱭ, ᱡᱚᱠᱷᱚᱱ ᱨᱤᱴᱟᱨᱱ ᱮᱱ ᱯᱚᱨᱮ ᱱᱩᱭ ᱟᱨᱦᱚᱸ ᱠᱚ ᱚᱰᱚᱠ ᱠᱮᱫᱮᱭᱟ, ᱫᱩᱥᱨᱟᱹ ᱦᱮᱢᱚᱱᱛᱚ ᱥᱚᱨᱮᱱ ᱪᱤᱯ ᱢᱤᱱᱤᱥᱴᱟᱨ᱾ ᱟᱫᱚ ᱚᱱᱮ ᱡᱮ ᱠᱤᱪᱷᱩ ᱫᱤᱱ ᱵᱷᱤᱛᱤᱨ ᱨᱮ ᱡᱮ ᱪᱤᱯ ᱢᱤᱱᱤᱥᱴᱟᱨ ᱠᱟᱛᱮ ᱡᱮ ᱡᱟᱦᱟᱸ ᱞᱮᱠᱟ ᱯᱷᱤᱞ ᱮ ᱵᱩᱡᱷᱟᱹᱣ ᱠᱮᱫ ᱫᱚᱭ, ᱜᱟᱹᱰᱤ ᱢᱚᱴᱚᱨ ᱛᱮ ᱫᱟᱬᱟ ᱟᱨ ᱵᱟᱝ ᱠᱷᱟᱹᱛᱤᱨ, ᱯᱩᱞᱤᱥ ᱠᱚᱣᱟᱜ ᱠᱷᱟᱹᱛᱤᱨ ᱠᱤ ᱡᱟᱦᱟᱱᱟᱜ ᱢᱤᱫᱴᱟᱝ ᱱᱮᱛᱟ ᱢᱚᱱᱛᱨᱤ ᱥᱟᱞᱟᱜ ᱨᱚᱯᱚᱲ, ᱡᱟᱦᱟᱱᱟᱜ ᱜᱮ ᱢᱤᱫᱴᱟᱝ, ᱚᱱᱮ ᱡᱮ ᱡᱟᱦᱟᱸ ᱯᱷᱤᱞ ᱮ ᱵᱩᱡᱷᱟᱹᱣ ᱠᱮᱜᱼᱟᱭ, ᱚᱱᱮ ᱚᱱᱟ ᱯᱷᱤᱞ ᱦᱩᱭ ᱫᱟᱲᱮᱭᱟᱜᱼᱟ, ᱚᱱᱟ ᱵᱟᱭ ᱦᱤᱲᱤᱧ ᱫᱟᱲᱮᱭᱟᱜᱼᱟᱭ᱾ ᱛᱚ ᱠᱟᱛᱷᱟ ᱫᱚ ᱦᱩᱭᱩᱜ ᱠᱟᱱᱟ, ᱱᱤᱛᱚᱜ ᱟᱜᱟᱢᱤ 30 ᱛᱟᱹᱨᱤᱠᱷ ᱦᱤᱞᱳᱜ ᱟᱡᱟᱜ ᱢᱚᱪᱟ ᱠᱷᱚᱱᱤᱧ ᱟᱸᱡᱚᱢ ᱞᱮᱜᱼᱟ, BJP party ᱨᱮ ᱢᱮᱥᱟᱜ ᱠᱟᱱᱟᱭ ᱚᱠᱚᱭ? ᱪᱟᱢᱯᱟᱭ ᱥᱚᱨᱮᱱ᱾ हमने देखा कि भारतीय जनता पार्टी में जाके हम झारखंड का अच्छा सेवा कर सकते हैं, यहाँ का आदिवासी का अस्तित्व को बचा सकेंगे। ᱤᱧᱟᱹᱜ ᱱᱚᱰᱮ ᱠᱩᱠᱞᱤ ᱛᱟᱦᱮᱱᱟ ᱪᱟᱢᱯᱟᱭ ᱥᱚᱨᱮᱱ ᱜᱚᱢᱠᱮ ᱛᱤᱠᱤᱱ ᱴᱷᱮᱡ, ᱩᱱᱟᱹᱜ ᱥᱮᱫᱟᱭ, ᱩᱱᱟᱹᱜ ᱥᱮᱫᱟᱭ ᱡᱚ JMM ᱥᱟᱞᱟᱜ ᱵᱤᱱ ᱛᱟᱦᱮᱸᱭᱮᱱᱟ, ᱠᱟᱹᱢᱤ ᱠᱮᱜᱼᱟ ᱵᱤᱱ, ᱩᱱ ᱡᱚᱠᱷᱟᱜ ᱫᱚ ᱡᱷᱟᱲᱠᱷᱚᱸᱰ ᱨᱮᱱ ᱦᱚᱲ ᱥᱟᱞᱟᱜ, ᱦᱚᱲ ᱵᱟᱠᱷᱨᱟ ᱫᱚᱵᱤᱱ ᱠᱟᱹᱢᱤ ᱞᱮᱜᱼᱟ ᱥᱮ ᱵᱟᱝᱟ? ᱱᱚᱣᱟ ᱠᱟᱛᱷᱟ ᱡᱩᱫᱤᱧ ᱞᱟᱹᱭᱟ, ᱟᱹᱵᱤᱱ ᱵᱤᱱ ᱞᱟᱹᱭᱟ, "ᱦᱚᱸ, ᱠᱟᱹᱢᱤ ᱠᱟᱜᱼᱟ ᱞᱤᱧ", ᱛᱚᱵᱮ ᱱᱤᱛᱚᱜ ᱡᱚ ᱠᱩᱞᱤᱭᱮᱫ ᱵᱤᱱᱟ ᱠᱚ, ᱤᱱᱴᱟᱨᱵᱷᱤᱭᱩ ᱨᱤᱧ ᱧᱮᱞ ᱞᱮᱜᱼᱟ, ᱪᱟᱢᱯᱟᱭ ᱥᱚᱨᱮᱱ ᱠᱚ ᱠᱩᱞᱤᱭᱮ ᱠᱟᱱᱟ, "ᱪᱮᱫ ᱠᱷᱟᱹᱛᱤᱨ ᱵᱤᱡᱮᱯᱤ ᱨᱮ ᱢᱮᱥᱟ ᱥᱟᱱᱟᱭᱮᱫ ᱵᱤᱱᱟ?" ᱩᱱᱠᱤᱱ ᱠᱤᱱ ᱞᱟᱹᱭᱮᱜᱼᱟ, "ᱵᱤᱡᱮᱯᱤ ᱨᱤᱧ ᱢᱮᱥᱟᱜ ᱠᱷᱟᱱ ᱡᱷᱟᱲᱠᱷᱚᱸᱰ ᱨᱮᱱ ᱦᱚᱲᱟᱜ ᱵᱷᱟᱹᱜᱤ ᱧᱚᱜ ᱤᱧ ᱧᱮᱞ ᱫᱟᱲᱮᱭᱟᱠᱚᱣᱟ, ᱵᱷᱟᱹᱜᱤ ᱧᱚᱜ ᱩᱱᱠᱩ ᱥᱩᱠ ᱫᱩᱠ ᱤᱧ ᱵᱩᱡᱷᱟᱹᱣ ᱫᱟᱲᱮᱭᱟᱜᱼᱟ᱾" ᱛᱚᱵᱮ ᱫᱚ ᱱᱩᱱᱟᱹᱜ ᱥᱮᱨᱢᱟ ᱵᱤᱱ ᱛᱟᱦᱮᱸ ᱠᱟᱱ ᱫᱚ ᱡᱮᱮᱢᱮᱢ ᱯᱟᱨᱴᱤ ᱨᱮ, ᱛᱚᱵᱮ ᱫᱚ ᱩᱱᱠᱩᱣᱟᱜ ᱥᱩᱠ ᱫᱩᱠ ᱫᱚ ᱵᱟᱹᱵᱤᱱ ᱵᱩᱡᱷᱟᱹᱣ ᱠᱟᱜᱼᱟ᱾ ᱛᱟ ᱚᱨᱛᱷᱚ ᱫᱚ ᱱᱚᱣᱟ ᱠᱞᱤᱭᱟᱨᱚᱜ ᱠᱟᱱᱟ, ᱱᱩᱱᱟᱹᱜ ᱥᱮᱨᱢᱟ ᱡᱮᱮᱢᱮᱢ ᱯᱟᱨᱴᱤ ᱨᱮᱵᱤᱱ ᱛᱟᱦᱮᱸ ᱠᱟᱱᱟ, ᱛᱟ ᱢᱟᱱᱮ ᱟᱹᱵᱤᱱ ᱫᱚ ᱴᱟᱠᱟ ᱞᱳᱵᱷ ᱛᱮ, ᱟᱹᱵᱤᱱ ᱠᱩᱨᱥᱤ ᱞᱟᱞᱚᱪ ᱛᱮᱜᱮ ᱵᱤᱱ ᱪᱷᱩᱴᱟᱹᱣ ᱞᱮᱱᱟ᱾ ᱚᱱᱟ ᱡᱚᱠᱷᱚᱱ ᱧᱟᱢᱚᱜ ᱠᱟᱱᱟ, ᱴᱷᱤᱠ ᱜᱮᱭᱟ, ᱴᱟᱠᱟ ᱵᱤᱱ ᱟᱨᱡᱟᱣ ᱡᱚᱝᱟᱜ ᱠᱟᱱᱟ, ᱴᱷᱤᱠ ᱜᱮᱭᱟ᱾ ᱟᱨ ᱡᱟᱦᱟᱸ ᱛᱤᱱᱟᱹᱜ ᱜᱮ ᱡᱷᱟᱲᱠᱷᱚᱸᱰ ᱵᱟᱥᱤ ᱠᱚ ᱛᱟᱦᱮᱱᱟ, ᱩᱱᱠᱩ ᱵᱟᱠᱷᱨᱟ ᱫᱚ ᱪᱮᱫ ᱦᱚᱸ ᱵᱟᱹᱵᱤᱱ ᱪᱤᱠᱟᱹᱭᱮᱫᱼᱟ᱾ ᱟᱨ ᱡᱩᱫᱤ ᱩᱱᱠᱩ ᱵᱟᱠᱷᱨᱟ ᱵᱤᱱ ᱪᱤᱠᱟᱹᱭᱮᱫᱼᱟ, ᱛᱚᱵᱮ ᱫᱚ ᱯᱟᱨᱴᱤ ᱪᱮᱧᱡᱽ ᱨᱮᱱᱟᱜ ᱫᱚ ᱪᱮᱫ ᱟᱵᱚᱥᱭᱚᱠᱚᱛᱟ, ᱪᱮᱫ ᱵᱚᱫᱚᱞ ᱢᱮᱱᱟᱜᱼᱟ? ᱡᱩᱫᱤ ᱡᱟᱦᱟᱸ ᱯᱟᱨᱴᱤ ᱨᱮ ᱛᱟᱦᱮᱸ ᱠᱟᱛᱮᱫ ᱜᱮ ᱤᱧ ᱡᱩᱫᱤ ᱡᱚᱛᱚᱱᱟᱜ ᱜᱤᱧ ᱪᱤᱠᱟᱹ ᱫᱟᱲᱮᱭᱟᱜ ᱠᱟᱱᱟ, ᱩᱱᱠᱩ ᱵᱟᱠᱷᱨᱟᱧ ᱪᱤᱠᱟᱹ ᱫᱟᱲᱮᱭᱟᱜ ᱠᱟᱱᱟ, ᱛᱚᱵᱮ ᱫᱚ ᱵᱚᱫᱚᱞ ᱨᱮᱱᱟᱜ ᱟᱵᱚᱥᱭᱚᱠᱚᱛᱟ ᱵᱟᱹᱱᱩᱜᱼᱟ᱾ ᱟᱨ ᱡᱩᱫᱤ ᱵᱟᱹᱧ ᱪᱤᱠᱟᱹ ᱫᱟᱲᱮᱭᱟᱜ ᱠᱟᱱᱟ, ᱚᱱᱟ ᱠᱮᱥ ᱨᱮ ᱵᱚᱫᱚᱞᱚᱜ ᱟᱹᱧ᱾ ᱛᱟ ᱢᱟᱱᱮ ᱱᱚᱰᱮ ᱵᱤᱱ ᱞᱟᱹᱭᱮᱜᱼᱟ, ᱵᱟᱹᱞᱤᱧ ᱪᱤᱠᱟᱹ ᱫᱟᱲᱮᱭᱟᱜ ᱠᱟᱱᱟ, ᱵᱤᱡᱮᱯᱤ ᱨᱮ ᱪᱟᱞᱟᱣ ᱞᱮᱱᱠᱷᱟᱱ ᱞᱤᱧ ᱪᱤᱠᱟᱹ ᱫᱟᱲᱮᱭᱟᱜᱼᱟ᱾ ᱛᱚᱵᱮ ᱱᱩᱱᱟᱹᱜ ᱥᱮᱨᱢᱟ ᱡᱚ, ᱱᱩᱱᱟᱹᱜ ᱥᱮᱨᱢᱟ ᱟᱹᱵᱤᱱᱟᱜ ᱠᱮᱨᱤᱭᱚᱨ ᱥᱴᱟᱨᱴᱤᱝ ᱠᱷᱚᱡ ᱛᱮᱦᱮᱧ ᱫᱷᱟᱹᱵᱤᱡ ᱯᱟᱹᱸᱰᱩ ᱪᱟᱵᱟᱭᱮᱱ ᱛᱟᱹᱵᱤᱱᱟ ᱵᱚᱦᱚᱜ, ᱜᱚᱲᱚᱢ ᱦᱟᱲᱟᱢ ᱞᱮᱠᱟ ᱵᱤᱱ ᱧᱮᱞᱚᱜ ᱠᱟᱱᱟ᱾ ᱛᱚᱵᱮ ᱱᱤᱛᱚᱜ ᱟᱹᱵᱤᱱ ᱵᱤᱱ ᱞᱟᱹᱭᱮᱜᱼᱟ, ᱡᱷᱟᱲᱠᱷᱚᱸᱰ ᱦᱚᱲᱤᱧ ᱥᱮᱵᱟ ᱠᱚᱣᱟ᱾ ᱛᱚ ᱱᱩᱱᱟᱹᱜ ᱫᱤᱱ ᱫᱚ ᱪᱮᱫ ᱵᱤᱱ ᱪᱤᱠᱟᱹᱭᱮᱫ ᱛᱟᱦᱮᱸᱜᱼᱟ ᱛᱚᱵᱮ? ᱚᱱᱟ ᱫᱚ ᱥᱮᱵᱟ ᱫᱚ ᱵᱟᱝ ᱠᱟᱱᱟ, ᱚᱱᱟ ᱫᱚ ᱯᱷᱟᱞᱛᱩ ᱜᱮᱭᱟ᱾ ᱛᱚᱵᱮ ᱫᱚ ᱩᱱᱠᱩ ᱫᱚ ᱵᱚᱠᱟ ᱵᱤᱱ ᱵᱮᱱᱟᱣᱮᱫ ᱠᱚ ᱛᱟᱦᱮᱸᱜᱼᱟ᱾ ᱱᱚᱰᱮ ᱠᱷᱚᱡ ᱵᱟᱲᱟᱭᱚᱜ ᱠᱟᱱᱟ, ᱱᱚᱰᱮ ᱠᱷᱚᱡ ᱯᱨᱩᱵᱷᱚᱜ ᱠᱟᱱᱟ, ᱟᱹᱵᱤᱱ ᱫᱚ ᱵᱟᱹᱵᱤᱱ ᱥᱮᱵᱟᱭᱮᱫ ᱠᱚ ᱛᱟᱦᱮᱸᱜᱼᱟ ᱩᱱᱟᱹᱜ ᱫᱤᱱ ᱫᱚ᱾ ᱱᱤᱭᱟᱹ ᱫᱷᱟᱣ ᱵᱤᱡᱮᱯᱤ ᱨᱮ ᱢᱮᱥᱟ ᱯᱚᱨᱮ ᱦᱟᱸᱜ ᱵᱤᱱ ᱥᱮᱵᱟᱭᱟ᱾ ᱱᱚᱰᱮ ᱠᱷᱚᱡ ᱥᱤᱫᱷᱟᱹ ᱵᱟᱲᱟᱭᱚᱜ ᱠᱟᱱᱟ, ᱟᱹᱵᱤᱱᱟᱜ ᱡᱟᱦᱟᱸ ᱢᱳᱴᱤᱵᱷ, ᱚᱱᱟ ᱧᱮᱞ ᱴᱷᱤᱠᱟᱹᱜ ᱠᱟᱱᱟ᱾ ᱟᱹᱵᱤᱱ ᱦᱟᱸᱜ ᱱᱚᱰᱮ ᱪᱤᱯ ᱢᱤᱱᱤᱥᱴᱟᱨ ᱞᱮᱫ ᱵᱤᱱᱟ ᱠᱚ ᱠᱤᱪᱷᱩ ᱫᱤᱱ ᱵᱟᱠᱷᱨᱟ᱾ ᱱᱤᱛ ᱦᱟᱸᱜ ᱦᱮᱢᱚᱱᱛᱚ ᱥᱚᱨᱮᱱ ᱛᱤᱠᱤᱱ ᱠᱤᱱ ᱦᱮᱡ ᱮᱱᱟ, ᱟᱹᱵᱤᱱ ᱵᱤᱱ ᱥᱟᱦᱟᱭᱮᱱᱟ᱾ ᱱᱤᱛᱚᱜ ᱚᱱᱟ ᱥᱤᱴ ᱦᱟᱛᱟᱣ ᱥᱟᱱᱟᱭᱮᱫ ᱵᱤᱱᱟ, ᱛᱚᱵᱮ ᱫᱚ ᱵᱤᱡᱮᱯᱤ ᱵᱟᱞᱟ ᱦᱩᱭ ᱫᱟᱲᱮᱭᱟᱜᱼᱟ ᱚᱯᱷᱟᱨ ᱠᱚ ᱮᱢ ᱠᱟᱣᱟᱫ ᱵᱤᱱᱟ, ᱠᱤᱝᱵᱟ ᱟᱹᱵᱤᱱ ᱯᱟᱦᱴᱟ ᱛᱮ ᱚᱯᱷᱟᱨ ᱵᱤᱱ ᱠᱚᱭ ᱠᱟᱜ ᱠᱚᱣᱟ, ᱤᱧ ᱟᱯᱮ ᱥᱟᱞᱟᱜ ᱤᱧ ᱢᱮᱥᱟᱜᱼᱟ, ᱵᱟᱠᱷᱟᱡ ᱟᱯᱮᱭᱟᱜ ᱯᱟᱨᱴᱤ ᱨᱮ ᱢᱮᱥᱟᱧ ᱯᱮ᱾ ᱟᱨ ᱵᱟᱠᱷᱟᱡ ᱟᱠᱚ ᱠᱚ ᱞᱟᱹᱭ ᱠᱟᱜᱼᱟ, ᱟᱞᱮᱭᱟᱜ ᱯᱟᱨᱴᱤ ᱨᱮ ᱡᱩᱫᱤ ᱟᱹᱵᱤᱱ ᱵᱤᱱ ᱢᱮᱥᱟᱜᱼᱟ, ᱪᱤᱯ ᱢᱤᱱᱤᱥᱴᱟᱨ ᱠᱩᱨᱥᱤ ᱡᱟᱦᱟᱸ ᱢᱮᱱᱟᱜ ᱠᱟᱜᱼᱟ, ᱚᱱᱟ ᱫᱚ ᱟᱹᱵᱤᱱ ᱵᱤᱱ ᱦᱟᱛᱟᱣ ᱫᱟᱲᱮᱭᱟᱜᱼᱟ᱾ ᱢᱮᱱᱫᱚ ᱵᱤᱡᱮᱯᱤ ᱯᱟᱦᱴᱟ ᱠᱷᱚᱡ ᱟᱹᱵᱤᱱ ᱪᱤᱯ ᱢᱤᱱᱤᱥᱴᱟᱨ ᱵᱤᱱ ᱦᱩᱭ ᱫᱟᱲᱮᱭᱟᱜᱼᱟ᱾ ᱟᱨ ᱡᱮᱮᱢᱮᱢ ᱯᱟᱦᱴᱟ ᱨᱮ ᱛᱟᱦᱮᱸ ᱠᱟᱛᱮᱫ ᱢᱟ ᱵᱟᱹᱵᱤᱱ ᱪᱤᱯ ᱢᱤᱱᱤᱥᱴᱟᱨ ᱫᱟᱲᱮᱭᱟᱜᱼᱟ, ᱪᱮᱫᱟᱜ ᱥᱮ ᱱᱤᱛᱚᱜ ᱠᱚ ᱴᱷᱤᱠᱟᱹ ᱠᱮᱜᱼᱟ ᱟᱹᱵᱤᱱ ᱦᱚᱸ ᱪᱤᱯ ᱢᱤᱱᱤᱥᱴᱟᱨ ᱨᱮᱱᱟᱜ ᱢᱤᱫᱴᱟᱝ ᱯᱷᱮᱥ ᱠᱟᱱᱟ᱾ ᱛᱚ ᱱᱤᱛᱚᱜ ᱫᱚ ᱟᱹᱵᱤᱱ ᱵᱤᱱ ᱪᱤᱯ ᱢᱤᱱᱤᱥᱴᱟᱨ ᱫᱟᱲᱮᱭᱟᱜᱼᱟ᱾ ᱚᱱᱟ ᱦᱩᱭ ᱠᱚᱜᱼᱟ, ᱚᱱᱮ ᱚᱱᱟ ᱠᱷᱟᱹᱛᱤᱨ ᱦᱩᱭ ᱫᱟᱲᱮᱭᱟᱜᱼᱟ ᱟᱹᱵᱤᱱ ᱯᱟᱨᱴᱤ ᱵᱚᱫᱚᱞ ᱥᱟᱱᱟᱭᱮᱫ ᱵᱤᱱᱟ᱾ ᱥᱤᱫᱷᱟᱹ ᱠᱟᱛᱷᱟ ᱫᱚ ᱱᱚᱣᱟ᱾ ᱟᱨ ᱟᱹᱵᱤᱱ ᱡᱮ ᱵᱤᱱ ᱞᱟᱹᱭᱮᱜᱼᱟ, ᱵᱟᱝᱟ ᱰᱤᱞ ᱯᱷᱤᱞ ᱪᱮᱫ ᱦᱚᱸ ᱵᱟᱝᱟ, ᱩᱱᱠᱩᱣᱟᱜ ᱵᱷᱟᱹᱞᱟᱹᱭ ᱵᱟᱠᱷᱨᱟ ᱜᱤᱧ ᱤᱭᱟᱹ, ᱩᱱᱠᱩᱣᱟᱜ ᱵᱷᱟᱹᱞᱟᱹᱭ ᱢᱟ ᱦᱟᱸᱰᱮ ᱛᱟᱦᱮᱸ ᱛᱩᱞᱩᱡ ᱦᱚᱸ ᱵᱷᱟᱹᱞᱟᱹᱭᱚᱜ ᱠᱟᱱ ᱛᱟᱦᱮᱸᱜᱼᱟ, ᱱᱚᱰᱮ ᱪᱟᱞᱟᱣ ᱠᱟᱛᱮ ᱫᱚ ᱪᱮᱫ ᱵᱷᱟᱹᱞᱟᱹᱭᱚᱜᱼᱟ ᱵᱟᱹᱲᱛᱤ ᱫᱚ? ᱱᱚᱜᱼᱚᱭ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱟᱯᱮ ᱠᱚᱣᱟᱜ ᱢᱮᱫ ᱱᱟᱣᱟ ᱧᱮᱞ ᱠᱟᱛᱮᱫ ᱟᱞᱮ ᱥᱮᱫ ᱨᱮᱱ ᱱᱚᱛᱮᱱ ᱠᱚ JMM ᱫᱚᱲᱚ, JMM party ᱦᱮᱡ ᱠᱟᱛᱮᱫ ᱤᱞᱮᱠᱥᱚᱱ ᱴᱟᱭᱤᱢ ᱨᱮ ᱪᱮᱫ ᱠᱚ ᱢᱮᱛᱟᱫ ᱞᱮᱭᱟ ᱯᱮ ᱵᱟᱲᱟᱭᱟ? ᱟᱨᱮ ᱪᱟᱢᱯᱟᱭ ᱥᱚᱨᱮᱱ ᱟᱹᱰᱤ ᱱᱟᱯᱟᱭ ᱦᱚᱲ ᱠᱟᱱᱟᱭ, ᱪᱟᱢᱯᱟᱭ ᱥᱚᱨᱮᱱ ᱱᱤᱛᱚᱜ ᱞᱤᱰᱟᱨ ᱢᱮᱱᱟᱭᱟ, ᱤᱭᱟᱹ ᱢᱟ ᱵᱟᱹᱱᱩᱜ ᱠᱟᱫᱮᱭᱟ, ᱦᱮᱢᱚᱱᱛ ᱥᱚᱨᱮᱱ ᱢᱟ ᱵᱟᱹᱱᱩᱜ ᱠᱟᱫᱮᱭᱟ, ᱩᱱᱤᱭᱟᱜ ᱢᱮᱫ ᱱᱟᱣᱟ ᱧᱮᱞ ᱠᱟᱛᱮᱫ ᱨᱮᱦᱚᱸ ᱟᱞᱮ ᱵᱷᱳᱴᱤᱝ ᱞᱮᱯᱮ, ᱟᱨ ᱵᱟᱠᱷᱟᱡ ᱫᱚ ᱟᱹᱵᱤᱱ ᱦᱚᱸ ᱥᱟᱢᱤᱞᱚᱜ ᱵᱤᱱ᱾ ᱟᱹᱞᱤᱧ ᱴᱷᱮᱡ ᱦᱚᱸᱠᱚ ᱦᱮᱡ ᱞᱮᱱᱟ ᱠᱟᱹᱢᱤᱭᱟᱹ ᱠᱚᱲᱟ ᱠᱩᱲᱤ ᱠᱚ, ᱦᱮᱡ ᱞᱮᱱᱟ ᱠᱚ ᱡᱮ JMM party ᱨᱮ ᱢᱮᱥᱟᱜ ᱵᱤᱱ᱾ ᱟᱫᱚ ᱤᱧ ᱢᱟ ᱤᱞᱮᱠᱥᱚᱱ ᱨᱮ ᱚᱱᱠᱟ ᱚᱠᱚᱭ ᱴᱤᱢ ᱥᱟᱞᱟᱜ ᱦᱚᱸ ᱚᱱᱠᱟ ᱡᱚᱲᱤᱛᱚ ᱵᱟᱹᱱᱩᱜ ᱤᱧᱟ, ᱟᱨ ᱵᱟᱝ ᱵᱟᱹᱧ ᱢᱮᱥᱟ ᱟᱠᱟᱱᱟ ᱚᱱᱠᱟ ᱦᱟᱸᱜ᱾ ᱚᱱᱮ ᱚᱱᱟ ᱠᱷᱟᱹᱛᱤᱨ ᱤᱧ ᱫᱚ ᱥᱤᱫᱷᱟᱹᱧ ᱢᱟᱱᱟ ᱠᱮᱫ ᱠᱚᱣᱟ᱾ ᱢᱮᱱᱠᱷᱟᱱ ᱟᱹᱵᱤᱱᱟᱜ ᱠᱟᱛᱷᱟ ᱠᱚ ᱞᱟᱹᱭ ᱠᱟᱜᱼᱟ, ᱟᱹᱵᱤᱱᱟᱜ ᱵᱟᱨᱮ ᱛᱮᱠᱚ ᱰᱤᱥᱠᱟᱥ ᱠᱟᱜᱼᱟ, ᱟᱹᱵᱤᱱ ᱟᱹᱰᱤ ᱵᱮᱥ ᱦᱚᱲ ᱠᱟᱱᱟ ᱵᱤᱱ, ᱟᱹᱰᱤ ᱥᱮᱫᱟᱭ ᱠᱷᱚᱡ ᱵᱤᱱ ᱚᱱᱟ ᱯᱟᱨᱴᱤ ᱨᱮ ᱢᱮᱱᱟᱜ ᱵᱤᱱᱟ, ᱟᱹᱵᱤᱱᱤᱡ ᱦᱚᱯᱚᱱ ᱥᱮ ᱪᱤᱞᱤ ᱢᱤᱫᱴᱟᱝ ᱦᱮᱱᱟᱭᱟ, ᱩᱱᱤ ᱦᱚᱸ ᱟᱹᱰᱤ ᱵᱷᱟᱹᱜᱤᱭᱟᱭ, ᱱᱚᱜᱼᱚ ᱱᱚᱝᱠᱟ ᱟᱹᱰᱤᱜᱟᱱ ᱡᱟᱹᱦᱩ ᱠᱚ ᱞᱟᱹᱭ ᱠᱟᱜᱼᱟ ᱟᱹᱵᱤᱱ ᱵᱟᱨᱮᱛᱮ᱾ ᱱᱤᱛᱚᱜ ᱟᱹᱵᱤᱱ ᱯᱟᱨᱴᱤ ᱵᱤᱱ ᱵᱚᱫᱚᱞ ᱜᱚᱫ ᱠᱟᱜᱼᱟ ᱢᱩᱪᱟᱹᱫ ᱵᱤᱫᱟᱹᱞ ᱨᱮ᱾ ᱟᱯᱟᱛ ᱛᱮᱫ ᱢᱤᱫᱴᱟᱝ ᱚᱲᱟᱜ ᱨᱮᱱᱟᱜ ᱠᱟᱹᱢᱤ ᱦᱚᱨᱟᱭ ᱧᱮᱞᱮᱫ ᱛᱟᱦᱮᱸᱜ ᱟᱭ, ᱟᱯᱟᱛᱚᱜᱼᱟ ᱮᱴᱠᱮᱴᱚᱬᱮ ᱦᱩᱭᱩᱜᱼᱟ᱾ ᱟᱯᱟᱛ ᱡᱚᱠᱷᱚᱱ ᱮᱴᱠᱮᱴᱚᱬᱮ ᱦᱩᱭᱩᱜ ᱛᱟᱭᱟ, ᱩᱱ ᱡᱚᱠᱷᱟᱜ ᱦᱚᱯᱚᱱ ᱛᱟᱭ ᱢᱮᱛᱟᱭᱟ, "ᱵᱟᱹᱵᱩ, ᱟᱢ ᱠᱟᱹᱴᱤᱡ ᱚᱲᱟᱜ ᱨᱮᱱᱟᱜ ᱠᱟᱹᱢᱤ ᱦᱚᱨᱟ ᱧᱮᱞ ᱦᱟᱛᱟᱲ ᱢᱮ, ᱤᱧᱤᱧ ᱦᱤᱡᱩᱜᱼᱟ ᱦᱟᱸᱜ ᱵᱟᱨᱥᱤᱧ ᱯᱮ ᱢᱟᱦᱟ ᱯᱚᱨᱮ᱾" ᱟᱹᱵᱤᱱ ᱵᱤᱱ ᱥᱮᱱᱚᱜᱼᱟ᱾ ᱤᱱᱟᱹ ᱯᱚᱨᱮ ᱟᱹᱵᱤᱱ ᱡᱚᱠᱷᱚᱱ ᱵᱤᱱ ᱨᱩᱣᱟᱹᱲ ᱦᱤᱡᱩᱜᱼᱟ, ᱩᱱ ᱡᱚᱠᱷᱟᱜ ᱡᱚᱠᱷᱚᱱ ᱥᱟᱦᱟᱭᱟᱵᱤᱱ, ᱚᱵভিᱭᱟᱥᱞᱤ ᱟᱹᱵᱤᱱ ᱢᱮᱱᱟᱜ ᱵᱤᱱᱟ, ᱢᱟᱱᱮ ᱟᱹᱵᱤᱱ ᱥᱟᱦᱟᱭᱟᱵᱤᱱ ᱦᱚᱯᱚᱱ᱾ ᱟᱫᱚ ᱦᱚᱯᱚᱱ ᱛᱮᱫ ᱡᱩᱫᱤ ᱩᱱ ᱡᱚᱠᱷᱟᱜ ᱮ ᱞᱟᱹᱭᱟᱭ, "ᱵᱟᱝᱟ ᱵᱟ, ᱤᱧ ᱫᱟᱭᱤᱛᱛᱚᱧ ᱦᱟᱛᱟᱣᱟ, ᱢᱟᱱᱮ ᱤᱧ ᱜᱮ ᱫᱟᱭᱤᱛᱛᱚᱧ ᱦᱟᱛᱟᱣᱟ, ᱟᱹᱵᱤᱱ ᱫᱚ ᱵᱟᱝᱟ, ᱟᱹᱵᱤᱱ ᱫᱚ ᱨᱮᱥᱴ ᱵᱤᱱ", ᱚᱱᱠᱟ ᱠᱤ ᱜᱟᱱᱚᱜᱼᱟ? ᱛᱟ ᱵᱚᱞᱮ ᱩᱱᱤ ᱮᱴᱟᱜ ᱰᱤᱥᱤᱥᱚᱱᱮ ᱦᱟᱛᱟᱣᱟ, ᱚᱱᱟ ᱠᱤ ᱜᱟᱱᱚᱜᱼᱟ? ᱟᱯᱟᱛ ᱦᱚᱯᱚᱱ ᱢᱟ ᱢᱤᱫᱴᱟᱝ ᱚᱲᱟᱜ ᱨᱮᱱ ᱥᱮ᱾ ᱤᱧᱟᱹᱜ ᱥᱤᱫᱷᱟᱹ ᱞᱟᱹᱭ ᱫᱚ ᱦᱩᱭᱩᱜ ᱠᱟᱱᱟ, JMM party ᱨᱮᱱ ᱥᱟᱱᱟᱢ ᱟᱯᱮ ᱠᱚ ᱡᱟᱦᱟᱸ ᱛᱤᱱᱟᱹᱜ ᱜᱮ ᱢᱮᱱᱟᱜ ᱯᱮᱭᱟ, JMM party ᱨᱮᱱ ᱠᱟᱱᱟ ᱯᱮ, ᱛᱚ ᱱᱤᱛᱚᱜ ᱡᱚᱠᱷᱚᱱ ᱚᱸᱰᱮ ᱦᱟᱸᱜ ᱫᱩᱥᱨᱟᱹ ᱪᱤᱯ ᱢᱤᱱᱤᱥᱴᱟᱨ ᱵᱟᱠᱷᱨᱟ ᱠᱤᱱ ᱨᱩᱣᱟᱹᱲ ᱦᱮᱡ ᱮᱱᱟ ᱡᱮᱞ ᱠᱷᱚᱡ, ᱡᱚᱠᱷᱚᱱ ᱦᱮᱢᱚᱱᱛ ᱥᱚᱨᱮᱱ ᱛᱤᱠᱤᱱ, ᱱᱤᱛᱚᱜ ᱪᱟᱢᱯᱟᱭ ᱥᱚᱨᱮᱱ ᱛᱤᱠᱤᱱ ᱠᱤᱱ ᱚᱰᱚᱠ ᱮᱱᱟ, ᱡᱚᱠᱷᱚᱱ ᱱᱤᱛᱚᱜ ᱮᱴᱟᱜ ᱯᱟᱨᱴᱤ ᱨᱮ ᱢᱮᱥᱟ ᱥᱟᱱᱟᱭᱮᱫ ᱠᱤᱱᱟ, ᱩᱱ ᱥᱮᱫᱟᱭ ᱪᱮᱫᱟᱜ ᱵᱟᱹᱵᱤᱱ ᱢᱮᱥᱟ ᱞᱮᱱᱟ? ᱤᱧᱟᱹᱜ ᱠᱩᱠᱞᱤ ᱫᱚ ᱛᱟᱦᱮᱱ ᱠᱟᱱᱟ, ᱟᱹᱵᱤᱱ ᱡᱩᱫᱤ ᱵᱤᱱ ᱞᱟᱹᱭᱮᱜᱼᱟ BJP ᱨᱮ ᱢᱮᱥᱟ ᱠᱟᱛᱮᱫ ᱟᱹᱞᱤᱧ ᱞᱤᱧ ᱵᱷᱟᱹᱜᱤ ᱧᱚᱜ ᱞᱤᱧ ᱧᱮᱞ ᱠᱚᱣᱟ ᱡᱷᱟᱲᱠᱷᱚᱸᱰ ᱵᱟᱥᱤ, ᱛᱚᱵᱮ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱤᱥᱚᱜ ᱮ ᱯᱨᱟᱭᱤᱢ ᱢᱤᱱᱤᱥᱴᱟᱨ ᱮᱱᱟᱭ? 2014 ᱨᱮ᱾ ᱛᱚᱵᱮ ᱫᱚ 14 ᱨᱮ ᱵᱟᱹᱵᱤᱱ ᱢᱮᱥᱟ ᱞᱮᱱᱟ, 15 ᱨᱮ ᱵᱟᱹᱵᱤᱱ ᱢᱮᱥᱟ ᱞᱮᱱᱟ, 16, 17, 18, 19, 20, 21, 22, 23, 24, ᱩᱱᱟᱹᱜ ᱥᱮᱨᱢᱟ ᱯᱚᱨᱮ ᱫᱚ ᱪᱤᱠᱟᱹ ᱛᱮᱵᱤᱱ ᱢᱮᱥᱟᱜ ᱠᱟᱱᱟ 10 ᱥᱟᱞ ᱯᱚᱨᱮ ᱫᱚ? ᱱᱚᱰᱮ ᱯᱩᱨᱟᱹ ᱯᱨᱩᱵᱷᱚᱜ ᱠᱟᱱᱟ᱾ ᱵᱚᱠᱟ ᱫᱚ ᱟᱞᱚᱵᱤᱱ ᱵᱷᱟᱹᱵᱤ ᱠᱚᱣᱟ ᱢᱟᱹᱱᱢᱤ, ᱟᱨ ᱵᱟᱝ ᱦᱚᱲ ᱫᱚ ᱵᱚᱠᱟ ᱫᱚ ᱟᱞᱚᱵᱤᱱ ᱵᱷᱟᱹᱵᱤ ᱠᱚᱣᱟ, ᱯᱩᱨᱟᱹ ᱯᱨᱩᱵᱷᱚᱜ ᱠᱟᱱᱟ ᱟᱹᱵᱤᱱᱟᱜ ᱤᱱᱴᱮᱱᱥᱚᱱ ᱪᱮᱫ, ᱟᱹᱵᱤᱱᱟᱜ ᱤᱱᱴᱮᱱᱥᱚᱱ ᱪᱮᱫ, ᱡᱷᱚᱛᱚ ᱯᱩᱨᱟᱹ ᱵᱟᱰᱟᱭᱚᱜ ᱠᱟᱱᱟ᱾ ᱱᱤᱭᱟᱹ ᱯᱚᱨᱮ ᱚᱱᱟ ᱫᱚ ᱦᱟᱸᱜ ᱡᱚᱲ ᱡᱚᱲ ᱢᱮᱱᱛᱮ ᱧᱮᱞᱚᱜᱼᱟ᱾ ᱛᱚ ᱱᱚᱣᱟ ᱤᱧᱟᱹᱜ ᱞᱟᱹᱭ ᱨᱮᱱᱟᱜ ᱠᱟᱛᱷᱟ, ᱱᱚᱣᱟ ᱵᱷᱤᱰᱤᱭᱳ ᱢᱟᱫᱽᱫᱷᱚᱢ ᱛᱮ ᱱᱚᱣᱟ ᱩᱫᱩᱜ ᱥᱚᱫᱚᱨ ᱨᱮᱱᱟᱜ ᱠᱟᱛᱷᱟ ᱫᱚ ᱦᱩᱭᱩᱜ ᱠᱟᱱᱟ, ᱚᱠᱟ ᱞᱮᱠᱟ ᱢᱟᱹᱱᱢᱤ ᱟᱨ ᱵᱟᱝ ᱚᱠᱟ ᱞᱮᱠᱟ ᱯᱟᱵᱽᱞᱤᱠ ᱟᱯᱮ ᱪᱩᱛᱤᱭᱟᱹ ᱯᱮ ᱵᱮᱱᱟᱣᱮᱫ ᱠᱚᱣᱟ, ᱱᱚᱰᱮ ᱠᱷᱚᱡ ᱴᱷᱤᱠᱟᱹᱜ ᱯᱮ᱾ ᱟᱵᱚ ᱫᱚ ᱡᱷᱟᱲᱠᱷᱚᱸᱰ, ᱟᱵᱚ ᱫᱚ ᱟᱜᱼᱥᱟᱨ ᱠᱟᱱ ᱛᱟᱵᱚᱱᱟ, ᱟᱵᱚ ᱜᱮ ᱥᱟᱱᱛᱟᱲ ᱫᱚ᱾ ᱠᱚᱝᱜᱨᱮᱥ ᱫᱤᱠᱩ, ᱵᱤᱡᱮᱯᱤ ᱫᱤᱠᱩ, ᱱᱩᱠᱩ ᱫᱚ ᱪᱷᱟᱹᱛᱤᱠ ᱯᱟᱹᱴᱤ ᱡᱷᱚᱛᱚ᱾ ᱟᱵᱚ ᱫᱚ ᱥᱟᱱᱛᱟᱲ, ᱟᱵᱚ ᱟᱜᱼᱥᱟᱨ, ᱟᱜᱼᱥᱟᱨ᱾ ᱱᱮᱛᱨᱤᱛᱵ ᱵᱤᱱ ᱦᱟᱛᱟᱣ ᱠᱟᱜᱼᱟ, ᱟᱹᱰᱤᱜᱟᱱ ᱞᱟᱹᱲᱦᱟᱹᱭ ᱦᱩᱭ ᱟᱠᱟᱱᱟ, ᱟᱹᱵᱤᱱ ᱢᱤᱫᱴᱟᱝ ᱞᱤᱰᱟᱨ ᱠᱟᱱᱟ ᱵᱤᱱ, ᱴᱚᱯ ᱞᱮᱵᱮᱞ ᱨᱤᱱᱤᱡ ᱞᱤᱰᱟᱨ ᱠᱟᱱᱟ ᱵᱤᱱ᱾ ᱱᱤᱛᱚᱜ ᱟᱹᱵᱤᱱ ᱯᱟᱨᱴᱤ ᱵᱤᱱ ᱪᱮᱧᱡᱟ᱾ ᱟᱞᱮ ᱫᱚ ᱪᱟᱦᱟᱵ ᱠᱟᱛᱮ ᱞᱮ ᱠᱚᱭᱚᱜ ᱠᱟᱜᱼᱟ᱾ ᱡᱟᱦᱟᱸᱭ ᱠᱚ ᱡᱮᱮᱢᱮᱢ ᱨᱮᱱ ᱠᱚᱨᱢᱚᱠᱚᱨᱛᱟ ᱟᱨ ᱵᱟᱝ ᱡᱟᱦᱟᱸ ᱛᱤᱱᱟᱹᱜ ᱜᱮ ᱦᱮᱱᱟᱜ ᱠᱚᱣᱟ ᱯᱟᱨᱴᱤ ᱥᱟᱯᱳᱨᱴᱟᱨ, ᱩᱱᱠᱩ ᱫᱚ ᱪᱟᱦᱟᱵ ᱠᱟᱛᱮ ᱠᱚ ᱠᱚᱭᱚᱜ ᱠᱟᱜᱼᱟ᱾ ᱢᱟᱹᱞᱤᱠ ᱢᱟᱭ ᱫᱚᱱ ᱠᱮᱫ ᱮᱴᱟᱜ ᱥᱮᱱ᱾ ᱢᱤᱫ ᱥᱮᱱ ᱛᱮ ᱞᱟᱹᱭ ᱜᱟᱱᱚᱜᱚᱜᱼᱟ, ᱢᱟᱹᱞᱤᱠ ᱞᱮᱠᱟᱜᱮ ᱟᱹᱵᱤᱱ ᱦᱚᱸ᱾ ᱪᱮᱛᱟᱱ, ᱟᱹᱵᱤᱱ ᱵᱤᱱ ᱪᱤᱯ ᱢᱤᱱᱤᱥᱴᱟᱨ ᱞᱮᱱ, ᱢᱟᱱᱮ ᱟᱹᱵᱤᱱ ᱦᱚᱸ ᱪᱮᱛᱟᱱ ᱨᱤᱱ ᱦᱚᱲ ᱠᱟᱱᱟ ᱵᱤᱱ᱾ ᱟᱹᱵᱤᱱ ᱵᱤᱱ ᱫᱚᱱ ᱜᱚᱫ ᱠᱟᱜᱼᱟ ᱱᱤᱛᱚᱜ ᱮᱴᱟᱜ ᱰᱟᱹᱨ ᱛᱮ᱾ ᱱᱚᱣᱟ ᱰᱟᱹᱨ ᱫᱚ ᱡᱟᱦᱟᱸᱭᱮᱱ ᱜᱮ, ᱟᱫᱚ ᱱᱚᱣᱟ ᱰᱟᱹᱨ ᱫᱚ ᱨᱟᱹᱯᱩᱫ ᱮᱱ᱾ ᱱᱚᱣᱟ ᱡᱚᱠᱷᱚᱱ ᱧᱮᱞᱮᱜᱼᱟ ᱵᱤᱱ ᱱᱚᱣᱟ ᱦᱟᱲᱟᱢ ᱤᱫᱤᱭᱮᱱᱟ, ᱱᱚᱣᱟ ᱰᱟᱹᱨ ᱨᱟᱹᱯᱩᱫᱚᱜ ᱞᱟᱹᱜᱤᱫᱼᱟ, ᱱᱤᱛᱚᱜ ᱮᱴᱟᱜ ᱢᱤᱫᱴᱟᱝ ᱱᱟᱣᱟ ᱧᱚᱜ ᱫᱟᱨᱮ ᱧᱮᱞ ᱠᱟᱛᱮᱫ ᱦᱟᱸᱰᱮ ᱵᱤᱱ ᱫᱚᱱ ᱩᱪᱟᱹᱲᱚᱜ᱾ ᱵᱟᱦ, ᱵᱟᱦ, ᱟᱹᱰᱤ ᱠᱚᱢ ᱠᱚᱲᱟ ᱯᱮ ᱨᱟᱡᱽᱱᱤᱛᱤᱭᱮᱜᱼᱟ ᱱᱚᱣᱟ ᱫᱚ᱾ ᱠᱚᱢ ᱠᱷᱟᱛᱟᱨᱱᱟᱠ ᱨᱟᱡᱽᱱᱤᱛᱤ ᱱᱚᱣᱟ ᱛᱟᱯᱮ ᱫᱚ᱾ ᱟᱯᱮᱭᱟᱜ ᱤᱱᱴᱮᱱᱥᱚᱱ ᱪᱮᱫ ᱵᱟᱝ ᱴᱷᱤᱠᱟᱹᱜ ᱠᱟᱱᱟ᱾ ᱱᱚᱜᱼᱚ ᱱᱚᱣᱟ ᱠᱚ ᱠᱟᱛᱷᱟ ᱟᱸᱡᱚᱢ ᱛᱮᱫᱚ ᱟᱯᱮ ᱫᱚ ᱦᱩᱭ ᱫᱟᱲᱮᱭᱟᱜᱼᱟ ᱠᱷᱟᱨᱟᱯ ᱯᱮ ᱢᱚᱱᱮᱭᱟ, ᱢᱮᱱᱠᱷᱟᱱ ᱱᱚᱣᱟ ᱯᱟᱹᱪᱷᱞᱟᱹ ᱨᱮ ᱱᱚᱜᱼᱚ ᱱᱚᱣᱟ ᱠᱚ ᱠᱟᱨᱚᱱ ᱢᱮᱱᱟᱜᱼᱟ᱾ ᱱᱚᱣᱟ ᱫᱚ ᱮᱠᱡᱟᱠᱴ ᱥᱟᱹᱨᱤ ᱠᱟᱛᱷᱟ ᱞᱤᱧ ᱞᱟᱹᱭ ᱠᱮᱜᱼᱟ᱾ ᱟᱯᱮ ᱯᱮ ᱢᱟᱱᱟᱭᱮᱱ ᱵᱟᱝ ᱯᱮ ᱢᱟᱱᱟᱭᱮᱱ, ᱱᱚᱣᱟ ᱫᱚ ᱮᱠᱡᱟᱠᱴ ᱥᱟᱹᱨᱤ ᱠᱟᱛᱷᱟ ᱠᱟᱱᱟ᱾ ᱟᱨ ᱥᱟᱹᱨᱤ ᱠᱟᱛᱷᱟ ᱞᱟᱹᱭ ᱫᱚ ᱱᱩᱭ ᱵᱟᱦᱟᱫᱩᱨ ᱥᱚᱨᱮᱱ ᱫᱚ ᱛᱤᱥ ᱨᱮᱦᱚᱸ ᱵᱟᱭ ᱵᱚᱛᱚᱨᱚᱜᱼᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱛᱚ ᱱᱚᱜᱼᱚ ᱱᱚᱝᱠᱟ ᱠᱟᱛᱷᱟ᱾ ᱛᱚ ᱱᱤᱛᱟᱜ ᱥᱤᱪᱩᱭᱮᱥᱚᱱ, ᱱᱤᱛᱟᱜ ᱯᱚᱡᱤᱥᱚᱱ, ᱡᱷᱟᱲᱠᱷᱚᱸᱰ ᱨᱮᱱᱟᱜ ᱡᱟᱦᱟᱸ ᱚᱵᱚᱥᱛᱟ ᱦᱩᱭᱱᱟ, ᱢᱟᱱᱮ ᱢᱮᱱ ᱢᱮᱱ ᱞᱤᱰᱟᱨ ᱜᱮ ᱡᱩᱫᱤ ᱡᱷᱟᱲᱠᱷᱚᱸᱰ ᱨᱮᱱ ᱟᱯᱮ ᱯᱮ ᱫᱚᱱᱟ ᱮᱴᱟᱜ ᱯᱟᱨᱴᱤ ᱛᱮ, ᱟᱫᱚ ᱚᱠᱚᱭ ᱧᱮᱞᱛᱮ ᱱᱩᱠᱩ ᱯᱟᱵᱽᱞᱤᱠ ᱠᱚ ᱟᱨ ᱵᱟᱝ ᱱᱩᱠᱩ ᱡᱮ ᱠᱟᱹᱢᱤᱭᱟᱹ ᱠᱚᱲᱟ ᱠᱩᱲᱤ ᱠᱚᱠᱚ ᱛᱟᱦᱮᱸ ᱠᱟᱱᱟ ᱫᱩᱥᱨᱟᱹ ᱫᱷᱟᱣ ᱦᱮᱡ ᱠᱟᱛᱮ ᱚᱠᱚᱭᱟᱜ ᱠᱟᱛᱷᱟ ᱠᱚ ᱞᱟᱹᱭᱟ ᱱᱚᱰᱮ? ᱢᱟᱲᱟᱝ ᱢᱟᱠᱚ ᱞᱟᱹᱭᱮᱫ ᱛᱟᱦᱮᱸᱜᱼᱟ, ᱡᱮᱮᱢᱮᱢ ᱨᱮᱱ ᱪᱟᱢᱯᱟᱭ ᱥᱚᱨᱮᱱ ᱢᱮᱱᱟᱭᱟ, ᱩᱱᱤ ᱢᱟᱨᱮ ᱞᱤᱰᱟᱨ᱾ ᱱᱤᱛ ᱦᱟᱸᱜ ᱦᱮᱡ ᱠᱟᱛᱮ ᱚᱠᱚᱭᱟᱜ ᱠᱟᱛᱷᱟ ᱠᱚ ᱞᱟᱹᱭᱟ? ᱟᱨ ᱩᱱᱠᱩ ᱡᱩᱫᱤ ᱠᱚ ᱞᱟᱹᱭᱟ, "ᱟᱞᱮ ᱥᱟᱯᱳᱨᱴ ᱞᱮᱯᱮ", ᱱᱤᱛᱚᱜ ᱯᱟᱵᱽᱞᱤᱠ ᱠᱚ ᱠᱩᱞᱤ ᱠᱚᱣᱟ, "ᱟᱨᱮ ᱢᱮᱱ ᱢᱮᱱ ᱞᱤᱰᱟᱨ ᱢᱟᱠᱚ ᱫᱚᱱᱮᱜᱼᱟ ᱵᱤᱡᱮᱯᱤ ᱛᱮ, ᱟᱞᱮ ᱫᱚ ᱪᱮᱫ ᱠᱷᱟᱹᱛᱤᱨ ᱡᱮᱮᱢᱮᱢ ᱫᱚᱞᱮ ᱥᱟᱯᱳᱨᱴᱟ?" ᱠᱟᱛᱷᱟ ᱫᱚ ᱦᱩᱭᱩᱜ ᱠᱟᱱᱟ ᱱᱚᱜᱼᱚᱭ, ᱢᱟᱱᱮ ᱵᱤᱡᱮᱯᱤ ᱥᱚᱨᱠᱟᱨ ᱯᱟᱹᱴᱤ ᱨᱟᱹᱯᱩᱫ ᱵᱟᱠᱷᱨᱟ ᱛᱤᱱᱟᱹᱜ ᱮ ᱪᱮᱥᱴᱟᱭᱮᱫᱼᱟᱭ, ᱯᱟᱹᱴᱤ ᱨᱟᱹᱯᱩᱫ ᱵᱟᱠᱷᱨᱟ ᱟᱯᱮ ᱢᱤᱫᱴᱟᱝ, ᱢᱟᱱᱮ ᱯᱮ ᱯᱟᱹᱴᱤ ᱯᱮ ᱵᱮᱱᱟᱣ ᱞᱮᱜᱼᱟ ᱡᱷᱟᱲᱠᱷᱚᱸᱰ ᱨᱮ, ᱱᱤᱛ ᱯᱟᱹᱴᱤ ᱨᱟᱹᱯᱩᱫ ᱵᱟᱠᱷᱨᱟ ᱥᱚᱲᱚᱡᱚᱱᱛᱨᱚ ᱪᱟᱹᱞᱩ ᱟᱠᱟᱱᱟ, ᱟᱯᱮ ᱵᱟᱝ ᱯᱮ ᱵᱩᱡᱷᱟᱹᱣ ᱫᱟᱲᱮᱭᱟᱜ ᱠᱟᱱᱟ, ᱚᱱᱟ ᱛᱮᱯᱮ ᱟᱹᱠᱷᱨᱤᱧᱚᱜ ᱠᱟᱱᱟ ᱴᱟᱠᱟ ᱯᱩᱭᱥᱟᱹ ᱛᱮ᱾ ᱥᱟᱹᱨᱤᱜᱮ ᱯᱟᱹᱴᱤ ᱨᱟᱹᱯᱩᱫ ᱤᱫᱤᱜ ᱠᱟᱱᱟ ᱵᱟᱹᱭ ᱵᱟᱹᱭ ᱛᱮ᱾ ᱛᱚ ᱱᱚᱝᱠᱟ ᱜᱮ ᱨᱟᱹᱯᱩᱫᱚᱜ ᱠᱷᱟᱱ ᱟᱫᱚ ᱡᱷᱟᱲᱠᱷᱚᱸᱰ ᱡᱮᱮᱢᱮᱢ ᱨᱮᱱᱟᱜ ᱱᱟᱢᱚ ᱱᱤᱥᱟᱱ ᱜᱮ ᱵᱟᱝ ᱛᱟᱦᱮᱱᱟ, ᱯᱩᱨᱟᱹ ᱢᱮᱴᱟᱣ ᱪᱟᱵᱟᱜᱼᱟ᱾ ᱟᱨ ᱡᱟᱦᱟᱸ ᱞᱮᱠᱟ ᱵᱤᱡᱮᱯᱤ ᱥᱚᱨᱠᱟᱨ ᱱᱤᱛᱚᱜ ᱮ ᱥᱟᱥᱚᱱᱮᱜᱼᱟᱭ ᱵᱟᱹᱭ ᱵᱟᱹᱭ ᱛᱮ, ᱵᱷᱚᱨᱥᱟ ᱢᱟᱱᱮ ᱵᱷᱳᱴᱤᱝ ᱦᱟᱛᱟᱣ ᱡᱚᱠᱷᱟᱜ, ᱵᱷᱳᱴ ᱦᱟᱛᱟᱣ ᱡᱚᱠᱷᱟᱜ ᱢᱤᱫ ᱨᱚᱠᱚᱢᱮ ᱞᱟᱹᱭ ᱞᱮᱜᱼᱟ, ᱱᱤᱛ ᱠᱟᱛᱷᱟᱭ ᱵᱚᱫᱚᱞ ᱤᱫᱤᱭᱮᱜᱼᱟᱭ ᱵᱟᱹᱭ ᱵᱟᱹᱭ ᱛᱮ᱾ ᱧᱮᱞ ᱧᱟᱢᱚᱜ ᱠᱟᱱᱟ, ᱯᱟᱵᱽᱞᱤᱠ ᱦᱚᱸᱠᱚ ᱴᱷᱤᱠᱟᱹ ᱤᱫᱤᱭᱮᱜᱼᱟ ᱡᱮ ᱩᱱᱤ ᱜᱮ ᱦᱟᱸᱜ ᱫᱤᱱ ᱜᱮ ᱦᱟᱸᱜ ᱠᱚ ᱢᱤᱱᱤᱥᱴᱟᱨ ᱮᱭᱟ, ᱩᱱᱤ ᱜᱮ ᱯᱨᱟᱭᱤᱢ ᱢᱤᱱᱤᱥᱴᱟᱨ ᱫᱤᱱ, ᱩᱱᱤ ᱜᱮ ᱪᱤᱯ ᱢᱤᱱᱤᱥᱴᱟᱨ ᱫᱤᱱ, ᱚᱱᱠᱟ ᱫᱚ ᱵᱟᱝ᱾ ᱦᱚᱲ ᱠᱚ ᱪᱟᱞᱟᱠ ᱤᱫᱤᱜ ᱠᱟᱱᱟ, ᱴᱷᱤᱠᱟᱹ ᱤᱫᱤᱭᱮᱫᱼᱟ ᱠᱚ ᱥᱤᱥᱴᱮᱢ ᱪᱮᱫ, ᱵᱚᱫᱚᱞᱚᱜᱼᱟ᱾ ᱩᱱᱤᱭᱟᱜ ᱦᱚᱸ ᱯᱚᱨᱤᱵᱚᱨᱛᱚᱱ ᱵᱚᱫᱚᱞᱚᱜᱼᱟ᱾ ᱟᱹᱰᱤ ᱥᱮᱨᱢᱟ ᱠᱚᱝᱜᱨᱮᱥ ᱮ ᱛᱟᱦᱮᱸ ᱠᱟᱱᱟ, ᱵᱚᱫᱚᱞ ᱠᱮᱜᱼᱟ ᱠᱚ, ᱱᱤᱛᱚᱜ ᱵᱤᱡᱮᱯᱤ ᱠᱮᱜᱼᱟ ᱠᱚ, ᱚᱱᱠᱟ ᱜᱮ ᱦᱟᱸᱜ ᱱᱩᱭᱟᱜ ᱦᱚᱸ ᱠᱚ ᱵᱳᱨᱤᱝᱚᱜᱼᱟ ᱡᱚᱠᱷᱚᱱ, ᱩᱱᱤ ᱦᱚᱸ ᱥᱚᱨᱠᱟᱨ ᱠᱚ ᱵᱚᱫᱚᱞᱮᱭᱟ᱾ ᱛᱚ ᱱᱤᱭᱟᱹ ᱫᱷᱟᱣ ᱜᱮ ᱵᱚᱫᱚᱞ ᱞᱮᱠᱟ ᱯᱚᱡᱤᱥᱚᱱ ᱨᱮ ᱛᱟᱦᱮᱸ ᱠᱟᱱᱟᱭ, ᱠᱤᱱᱛᱩ ᱦᱟᱹᱱᱤ ᱱᱟᱹᱭᱟᱜ ᱠᱟᱹᱴᱤᱡ ᱡᱟᱸᱜᱟ ᱫᱷᱩᱲᱤ ᱠᱚ ᱥᱟᱵ ᱵᱟᱲᱟ ᱠᱟᱛᱮᱫ ᱦᱟᱸᱜ ᱠᱟᱹᱴᱤᱡ ᱢᱚᱱᱛᱨᱤ ᱢᱚᱱᱰᱚᱞ ᱮ ᱛᱤᱥᱴᱷᱟᱹᱣ ᱧᱚᱜ ᱱᱟᱭ, ᱵᱟᱠᱷᱟᱡ ᱫᱚ ᱱᱤᱭᱟᱹ ᱫᱷᱟᱣ ᱞᱟᱹᱭ ᱞᱮᱠᱷᱟᱱ ᱫᱚ ᱵᱚᱫᱚᱞ ᱠᱚᱜᱼᱟᱭ ᱦᱩᱛᱠᱟᱹᱢ᱾ ᱛᱚ ᱯᱚᱨᱤᱵᱚᱨᱛᱚᱱ ᱫᱚ ᱦᱩᱭᱩᱜ ᱜᱮᱭᱟ ᱟᱜᱟᱢ ᱫᱤᱱ ᱨᱮ, ᱡᱮ ᱚᱱᱟ ᱢᱮᱱᱛᱮ ᱡᱮ ᱟᱢ ᱵᱟᱵᱟᱢ ᱦᱤᱲᱤᱧᱮᱭᱟ, ᱚᱱᱟ ᱫᱚ ᱵᱟᱭ ᱴᱷᱤᱠ ᱠᱟᱱᱟ᱾ ᱚᱠᱚᱭ ᱡᱮ ᱟᱢ ᱜᱤᱫᱽᱨᱟᱹ ᱠᱷᱚᱱᱮ ᱦᱟᱨᱟ ᱵᱩᱨᱩ ᱠᱮᱫ ᱢᱮᱭᱟᱭ, ᱵᱟᱵᱟ ᱢᱤᱫᱴᱟᱝ ᱦᱮᱱᱟᱭᱟ, ᱟᱢ ᱦᱚᱯᱚᱱ ᱞᱮᱠᱟᱭ ᱧᱮᱞ ᱠᱮᱫ ᱢᱮᱭᱟ, ᱩᱱᱤ ᱜᱮᱢ ᱦᱤᱲᱤᱧᱮᱛᱮ ᱩᱱᱤ ᱜᱮ ᱵᱟᱵᱟᱢ ᱵᱚᱫᱚᱞ ᱜᱚᱫ ᱠᱟᱭᱟ, ᱚᱱᱟ ᱠᱤ ᱜᱟᱱᱚᱜᱼᱟ? ᱚᱱᱟ ᱫᱚ ᱵᱟᱭ ᱜᱟᱱᱚᱜᱼᱟ᱾ ᱛᱚ ᱱᱚᱜᱼᱚᱭ ᱱᱚᱝᱠᱟ ᱠᱟᱛᱷᱟ᱾ ᱠᱟᱨᱚᱱ ᱫᱚ ᱦᱩᱭᱩᱜ ᱠᱟᱱᱟ, ᱟᱹᱞᱤᱧ ᱴᱷᱮᱱ ᱠᱚ ᱦᱮᱡ ᱞᱮᱱᱟ ᱛᱚ, ᱱᱚᱝᱠᱟ ᱠᱟᱛᱷᱟ ᱠᱚ ᱞᱟᱹᱭ ᱞᱮᱜᱼᱟ, ᱟᱹᱵᱤᱱᱟᱜ ᱠᱟᱛᱷᱟ ᱟᱹᱰᱤ ᱡᱳᱨ ᱠᱚ ᱞᱟᱹᱭ ᱞᱮᱜᱼᱟ᱾ ᱟᱹᱞᱤᱧ ᱦᱚᱸ ᱟᱹᱰᱤ ᱡᱳᱨ ᱞᱤᱧ ᱟᱹᱵᱤᱱ ᱵᱟᱨᱮᱛᱮ ᱵᱟᱲᱟᱭ ᱵᱟᱠᱷᱨᱟ ᱞᱤᱧ ᱪᱮᱥᱴᱟ ᱞᱮᱜᱼᱟ, ᱟᱨ ᱞᱤᱧ ᱵᱟᱲᱟᱭ ᱤᱫᱤ ᱠᱮᱫ ᱜᱮᱭᱟ ᱟᱹᱰᱤᱜᱟᱱ ᱠᱟᱛᱷᱟ᱾ ᱟᱨ ᱱᱤᱛᱚᱜ ᱡᱚᱠᱷᱚᱱ ᱟᱹᱵᱤᱱᱟᱜ ᱱᱤᱭᱩᱡᱽ ᱜᱚᱴᱟ ᱵᱷᱟᱭᱨᱟᱞᱚᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮᱞᱤᱧ ᱞᱟᱹᱭ ᱥᱚᱫᱚᱨ ᱠᱮᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾